ᱦᱮᱡ ᱞᱮᱱᱠᱷᱟᱡ ᱫᱚᱧ ᱢᱮᱛᱟᱭᱟ, ᱛᱤᱦᱤᱧ ᱫᱚ ᱤᱫᱤᱧ ᱢᱮ ᱟᱯᱮ ᱚᱲᱟᱜ ᱛᱮ, ᱟᱨ ᱵᱟᱭ ᱤᱫᱤᱧ ᱠᱷᱟᱡ ᱵᱟᱛᱲᱟᱣ ᱫᱤᱭᱟᱹᱧ ᱦᱟᱸᱜ᱾ ᱛᱤᱨᱮᱢ ᱦᱮᱡ ᱞᱟᱦᱟ ᱟᱠᱟᱱᱟ? ᱮᱱᱟᱱ ᱨᱮᱧ ᱦᱮᱡ ᱟᱠᱟᱱᱟ᱾ ᱦᱳᱭ, ᱤᱧ ᱫᱚᱧ ᱢᱮᱱᱫᱟ ᱡᱟᱹᱱᱤᱡ ᱵᱟᱢ ᱦᱮᱡ ᱟᱠᱟᱱᱟ, ᱟᱫᱚᱧ ᱢᱮᱱᱫᱟ ᱞᱟᱦᱟ ᱨᱮ ᱠᱟᱛᱷᱟ ᱟᱠᱟᱫᱟ, ᱦᱟᱯᱮ ᱫᱚ ᱯᱟᱴᱮᱫ ᱯᱟᱴᱮᱫ ᱤᱧ ᱪᱟᱞᱟᱣ ᱞᱮᱱ ᱜᱮ᱾ ᱵᱟᱝ, ᱤᱧ ᱫᱚ ᱵᱟᱹᱧ ᱦᱤᱲᱤᱧᱟ᱾ ᱵᱟᱢ ᱦᱤᱲᱤᱧᱟ? ᱵᱟᱝ᱾ ᱤᱧ ᱦᱚᱸ ᱵᱟᱹᱧ ᱦᱤᱲᱤᱧᱟ, ᱚᱱᱟᱛᱮ ᱤᱧ ᱦᱚᱸᱧ ᱦᱮᱡ ᱮᱱᱟ᱾ ᱤᱧ ᱢᱟᱧ ᱜᱩᱱᱟᱹᱱᱮᱫ ᱠᱟᱱ ᱜᱮ ᱵᱚᱞᱮ ᱱᱤᱛᱚᱜ 12 ᱵᱟᱡᱮ ᱟᱠᱟᱱ᱾ ᱤᱧ ᱱᱮᱰᱟᱣ ᱟᱠᱟᱫ ᱛᱮ ᱦᱟᱯᱮ ᱤᱧ ᱦᱚᱸᱧ ᱪᱟᱞᱟᱣ ᱞᱮᱱ ᱜᱮ᱾ ᱟᱪᱪᱷᱟ, ᱪᱮᱫ ᱞᱟᱹᱭ ᱢᱮ, ᱪᱮᱫ ᱞᱮᱠᱟᱢ ᱛᱟᱦᱮᱸ ᱠᱟᱱᱟ? ᱢᱚᱡᱽ ᱜᱮ᱾ ᱢᱚᱡᱽ ᱜᱮ? ᱤᱧ ᱦᱚᱸ ᱡᱟᱦᱟᱸ ᱞᱮᱠᱟ ᱢᱚᱡᱽ ᱜᱮ ᱢᱤᱱᱟᱹᱧᱟ᱾ ᱟᱫᱚ ᱤᱧ ᱫᱚ ᱛᱷᱚᱲᱟ ᱜᱟᱱ ᱢᱤᱫᱴᱮᱡ ᱠᱟᱛᱷᱟᱧ ᱫᱤᱥᱟᱹ ᱟᱹᱜᱩ ᱟᱠᱟᱫᱼᱟ᱾ ᱟᱢ ᱫᱚᱢ ᱫᱤᱥᱟᱹ ᱟᱠᱟᱫᱼᱟ ᱥᱮ ᱵᱟᱢ ᱫᱤᱥᱟᱹ ᱟᱠᱟᱫᱼᱟ, ᱤᱧ ᱫᱚᱧ ᱫᱤᱥᱟᱹ ᱟᱠᱟᱫᱼᱟ᱾ ᱟᱫᱚ ᱞᱟᱹᱭ ᱢᱮ᱾ ᱵᱟᱛᱷᱚᱨᱮᱢ ᱨᱟᱸᱜᱟᱣᱟ? ᱵᱟᱝ᱾ ᱪᱮᱫ ᱵᱟᱥᱮᱢ ᱨᱟᱸᱜᱟᱣ? ᱪᱮᱫᱟᱜ ᱤᱧ ᱨᱟᱸᱜᱟᱜᱼᱟ? ᱵᱚᱞᱮᱧ ᱢᱮᱱᱫᱟ, ᱤᱧ ᱦᱚᱸ ᱟᱢ ᱠᱷᱟᱹᱛᱤᱨ ᱛᱮ ᱮᱠᱫᱚᱢ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜ ᱠᱟᱱᱟ᱾ ᱥᱟᱹᱨᱤ? ᱦᱳᱭ᱾ ᱮᱠᱟᱞ ᱡᱟᱦᱟᱸ ᱴᱷᱮᱡ ᱜᱤᱧ ᱫᱩᱲᱩᱵᱚᱜ ᱠᱟᱱᱟ, ᱟᱢ ᱜᱤᱧ ᱧᱮᱞ ᱧᱟᱢᱮᱫ ᱢᱮᱭᱟ᱾ ᱳᱦᱳ, ᱦᱟᱭ ᱨᱮ ᱦᱟᱭ᱾ ᱛᱤᱱᱟᱹᱜ ᱰᱟᱺᱜᱩᱣᱟᱹ ᱨᱮ ᱤᱧ ᱵᱟᱹᱧ ᱪᱤᱱᱛᱟᱹᱜ ᱠᱟᱱ ᱛᱟᱦᱮᱸ, ᱤᱧ ᱫᱚ ᱦᱟᱲᱟᱢ ᱠᱟᱛᱮ ᱤᱱᱟᱹᱜ ᱤᱧ ᱪᱤᱱᱛᱟᱹᱜ ᱠᱟᱱᱟ᱾ ᱥᱟᱹᱨᱤᱢ ᱢᱮᱱᱫᱟ? ᱦᱮᱸ, ᱟᱫᱚᱧ ᱞᱟᱹᱭᱟᱢ ᱠᱟᱹᱱᱟᱹᱧ, ᱵᱚᱞᱮᱧ ᱢᱮᱱᱮᱫ ᱠᱟᱱ ᱛᱟᱦᱮᱸ᱾ ᱨᱚᱲᱟᱹᱧ ᱥᱮ ᱵᱟᱝ? ᱪᱮᱫ ᱮᱢ ᱞᱟᱡᱟᱜ ᱠᱟᱱᱟ? ᱡᱚᱠᱷᱚᱱ ᱡᱟᱹᱯᱤᱫ ᱠᱟᱛᱷᱟᱢ ᱧᱮᱞ ᱧᱟᱢᱤᱧ ᱠᱟᱱᱟ, ᱵᱮᱸᱜᱮᱫ ᱠᱟᱛᱷᱟᱢ ᱧᱮᱞ ᱧᱟᱢᱤᱧ ᱠᱟᱱᱟ, ᱞᱟᱹᱭ ᱢᱮ᱾ ᱟᱨ ᱵᱟᱝ ᱛᱷᱚᱨᱚᱢ ᱵᱟᱝᱟ᱾ ᱵᱟᱝ᱾ ᱵᱟᱝ, ᱵᱟᱝᱟ᱾ ᱵᱟᱝ᱾ ᱦᱮᱸ ᱜᱮᱭᱟ᱾ ᱦᱮᱸ᱾ ᱢᱟᱥᱮ ᱢᱤᱛᱟᱹᱧ ᱢᱮ, I love you. ᱚᱱᱟ ᱫᱚ ᱱᱮᱛᱟᱨ ᱫᱚ ᱦᱟᱲᱟᱢ ᱦᱚᱲ ᱫᱚ ᱵᱟᱠᱚ ᱨᱚᱲᱟ᱾ ᱦᱟᱲᱟᱢ ᱦᱚᱲ ᱵᱟᱠᱚ ᱨᱚᱲᱟ? ᱪᱮᱫ ᱠᱚ ᱨᱚᱲᱟ ᱛᱚᱵᱮ? ᱵᱟᱲᱟᱭ ᱜᱮᱭᱟᱢ ᱱᱚᱝᱠᱟ ᱨᱚᱲ? ᱠᱚᱲᱟ ᱠᱚᱜᱮᱧ ᱟᱸᱡᱚᱢ ᱵᱟᱲᱟ ᱟᱠᱟᱫ ᱠᱚᱣᱟ, ᱠᱩᱲᱤ ᱠᱚᱧ ᱟᱸᱡᱚᱢ ᱵᱟᱲᱟ ᱟᱠᱟᱫ ᱠᱚᱣᱟ, ᱟᱢ I love you. ᱟᱫᱚᱧ ᱢᱮᱱᱟ, ᱤᱧ ᱦᱚᱸ ᱰᱟᱺᱜᱩᱣᱟᱹ ᱠᱚᱲᱟ ᱞᱮᱠᱟᱧ ᱟᱹᱭᱠᱟᱹᱣᱮᱫ ᱛᱮᱧ ᱢᱮᱛᱟᱢ ᱠᱟᱱᱟ ᱵᱚᱞᱮ ᱢᱤᱫ ᱫᱷᱟᱣ ᱢᱤᱛᱟᱹᱧ ᱠᱷᱟᱡ, "I love you." ᱟᱪᱪᱷᱟ, ᱚᱱᱟ ᱵᱟᱢ ᱢᱮᱱ ᱫᱟᱲᱮᱭᱟᱜᱼᱟ᱾ ᱛᱚᱵᱮ ᱛᱮᱦᱮᱧ ᱫᱚᱧ ᱢᱮᱱᱮᱫ ᱠᱟᱱ ᱜᱮᱭᱟ᱾ ᱟᱨᱦᱚᱸ ᱪᱮᱫ ᱮ ᱢᱮᱱᱟ? ᱢᱮᱱᱮᱫ ᱠᱟᱹᱱᱟᱹᱧ ᱵᱚᱞᱮ, ᱛᱮᱦᱮᱧ ᱫᱚ ᱵᱟᱞᱟᱝ ᱦᱟᱱᱠᱟ ᱱᱟᱠᱟᱭᱟ᱾ ᱪᱮᱫ ᱞᱟᱝ ᱦᱟᱱᱛᱮ ᱱᱟᱛᱮᱭᱟ? ᱵᱚᱞᱮ ᱛᱮᱦᱮᱧ ᱫᱚᱧ ᱤᱫᱤ ᱢᱮᱭᱟ, ᱚᱱᱟ ᱠᱟᱛᱷᱟᱧ ᱢᱮᱱᱮᱫ ᱠᱟᱱᱟ᱾ ᱟᱢ ᱫᱚ ᱵᱚᱞᱮ ᱪᱮᱫ ᱮᱢ ᱦᱩᱫᱤᱥ ᱜᱚᱫ ᱠᱮᱜᱼᱟ? ᱤᱧ ᱢᱮᱱᱫᱟ ᱪᱮᱫ ᱤᱧ ᱦᱟᱱᱛᱮ ᱱᱟᱛᱮ? ᱦᱟᱱᱛᱮ ᱱᱟᱛᱮ ᱫᱚ ᱵᱚᱞᱮ ᱦᱟᱱᱛᱮ ᱱᱟᱛᱮ ᱟᱨ ᱦᱟᱱᱛᱮ᱾ ᱚᱲᱟᱜ ᱛᱮ ᱵᱚᱞᱮ ᱟᱞᱮ ᱚᱲᱟᱜ ᱤᱧ ᱤᱫᱤ ᱢᱮᱭᱟ᱾ ᱚ, ᱦᱮᱸ, ᱤᱧ ᱫᱚᱧ ᱪᱟᱞᱟᱜ ᱜᱤᱭᱟᱹᱧ᱾ ᱪᱟᱞᱟᱜ ᱜᱮᱭᱟ ᱛᱚ? ᱦᱮᱸ᱾ ᱱᱩᱭ ᱦᱚᱸ ᱤᱧ ᱫᱤᱥᱟᱹ ᱛᱮ ᱯᱟᱜᱽᱞᱤ ᱱᱟᱹᱰᱤ ᱟᱠᱟᱫ᱾ ᱴᱷᱤᱠ ᱜᱮᱭᱟ, ᱟᱪᱪᱷᱟ᱾ ᱪᱟᱞᱟᱣ ᱢᱟᱞᱟᱝ ᱪᱟᱞᱟᱜ ᱜᱮ᱾ ᱦᱮᱸ᱾ ᱟᱫᱚ ᱤᱧ ᱢᱟᱧ ᱢᱮᱱᱟ, ᱱᱚᱣᱟ ᱩᱞ ᱵᱩᱴᱟᱹ ᱨᱮ ᱞᱟᱦᱟ ᱫᱚᱢ ᱠᱟᱛᱷᱟ ᱟᱹᱫᱤᱧ ᱛᱟᱦᱮᱸᱫ ᱛᱚ᱾ ᱟᱫᱚ ᱛᱤᱦᱤᱧ ᱫᱚ ᱰᱟᱸᱰᱟ ᱠᱮᱴᱮᱡ ᱠᱟᱛᱮᱧ ᱦᱮᱡ ᱟᱠᱟᱱᱟ᱾ ᱥᱟᱹᱨᱤ? ᱦᱳᱭ᱾ ᱟᱪᱪᱷᱟ᱾ ᱢᱟ ᱛᱟᱦᱞᱮ᱾ ᱦᱮᱸ? ᱢᱟ ᱛᱟᱦᱞᱮ ᱮᱦᱚᱵ ᱛᱟᱞᱟᱝ ᱢᱮ᱾ ᱤᱧ ᱜᱮᱢ ᱮᱦᱚᱵ ᱦᱚᱪᱚᱭᱤᱧᱟ, ᱦᱟᱲᱟᱢ ᱦᱚᱲ ᱮᱱᱛᱮ ᱮᱠᱟᱞ ᱛᱤᱱᱟᱹᱜ ᱮᱢ ᱮᱦᱚᱵ ᱦᱚᱪᱚᱭᱤᱧᱟ? ᱟᱨᱦᱚᱸ ᱤᱫᱤ ᱞᱮᱢ ᱠᱷᱟᱡ ᱤᱧ ᱜᱮᱢ ᱮᱦᱚᱵ ᱦᱚᱪᱚᱭᱤᱧᱟ᱾ ᱤᱧ ᱫᱚᱧ ᱢᱮᱱᱫᱟ, ᱱᱚᱰᱮ ᱫᱚ ᱟᱢ ᱜᱮᱢ ᱮᱦᱚᱵ ᱞᱮᱱ ᱠᱷᱟᱡ ᱫᱚ ᱟᱹᱰᱤ ᱵᱮᱥ ᱠᱚᱜᱼᱟ᱾ ᱟᱡ ᱜᱮ ᱞᱟᱹᱭ ᱠᱮᱫᱟ, ᱵᱟᱵᱟ ᱦᱚᱲ ᱠᱚ ᱥᱤ ᱞᱟᱦᱟᱭᱟ, ᱟᱫᱚ ᱜᱚᱜᱚ ᱦᱚᱲ ᱫᱚᱠᱚ ᱨᱚᱦᱚᱭ ᱤᱫᱤᱭᱟ᱾ ᱦᱮᱸ, ᱠᱟᱱ ᱚᱱᱟ ᱫᱚ ᱥᱟᱹᱦᱤ ᱠᱟᱛᱷᱟ ᱜᱮᱭᱟ, ᱵᱟᱵᱟ ᱦᱚᱲ ᱠᱚ ᱥᱤᱭᱟ᱾ ᱟᱫᱚᱧ ᱢᱮᱱᱫᱟ, ᱛᱤᱦᱤᱧ ᱫᱚ ᱟᱪᱪᱷᱟ, ᱛᱚᱵᱮ ᱛᱤᱦᱤᱧ ᱫᱚᱧ ᱨᱚᱦᱚᱭ ᱞᱟᱦᱟᱭᱟ, ᱜᱟᱯᱟ ᱱᱟᱦᱟᱜ ᱮᱢ ᱥᱤᱭᱟ? ᱚᱱᱟ ᱨᱚᱦᱚᱭ ᱨᱮᱭᱟᱜ ᱫᱚ ᱵᱟᱹᱧ ᱢᱮᱛᱟᱢ ᱠᱟᱱᱟ᱾ ᱟᱨ ᱛᱚᱵᱮ ᱪᱮᱫ? ᱚᱱᱟ ᱢᱟ ᱟᱞᱟᱝ ᱚᱲᱟᱜ ᱨᱮ ᱠᱟᱛᱮ ᱥᱮᱱ ᱠᱟᱛᱮ ᱥᱤ ᱜᱮᱭᱟ ᱦᱟᱸᱜ, ᱥᱤ ᱢᱟ ᱟᱫᱚ᱾ ᱵᱚᱞᱮ ᱛᱤᱦᱤᱧ ᱱᱚᱰᱮᱧ ᱢᱮᱱᱫᱟ, ᱞᱟᱦᱟ ᱫᱚᱥᱟᱨ ᱧᱟᱯᱟᱢ ᱠᱟᱱ ᱛᱟᱞᱟᱝᱟ, ᱢᱤᱫ ᱫᱚᱢ ᱜᱟᱱ ᱵᱟᱢ ᱨᱟᱹᱥᱠᱟᱹ ᱦᱚᱪᱚ ᱞᱟᱝᱟ ᱵᱚᱞᱮ, ᱚᱱᱟ ᱠᱟᱛᱷᱟᱧ ᱢᱮᱱᱮᱫ ᱠᱟᱱᱟ᱾ ᱚᱱᱟᱢ ᱢᱮᱱ ᱦᱚᱪᱚᱭᱮᱫᱟ? ᱦᱳᱭ᱾ ᱟᱹᱞᱤᱧ ᱢᱮᱱᱫᱟ ᱵᱚᱞᱮ᱾ ᱦᱮᱸ, ᱢᱟ, ᱢᱟ᱾